ᱟᱵᱚ ᱱᱤᱛ ᱠᱷᱟᱨᱥᱚᱣᱟ ᱥᱚᱦᱤᱫ ᱛᱷᱟᱱ ᱨᱮ ᱢᱮᱱᱟᱜ ᱟᱠᱟᱫ ᱵᱚᱱᱟ᱾ ᱟᱯᱮ ᱯᱮ ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫ ᱜᱮᱭᱟ᱾ ᱫᱚ 1 ᱡᱟᱱᱩᱣᱟᱨᱤ ᱡᱟᱦᱟᱸ ᱵᱞᱮᱠ ᱰᱮ, ᱵᱞᱮᱠ ᱰᱮ ᱢᱮᱱᱛᱮ ᱯᱨᱚᱪᱟᱨ ᱯᱨᱚᱥᱟᱨᱚᱜ ᱠᱟᱱᱟ, ᱱᱚᱣᱟ ᱞᱟᱹᱜᱤᱫ ᱜᱮ ᱡᱮ ᱠᱷᱟᱨᱥᱚᱣᱟ ᱨᱮ ᱟᱵᱚᱨᱮᱱ ᱦᱚᱲ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱟᱨ ᱚᱱᱟ ᱞᱟᱹᱜᱤᱫ ᱜᱮ ᱚᱱᱟ ᱵᱞᱮᱠ ᱰᱮ ᱢᱮᱱᱛᱮ ᱯᱨᱚᱪᱟᱨ ᱯᱨᱚᱥᱟᱨᱚᱜ ᱠᱟᱱᱟ᱾ ᱛᱚ ᱢᱤᱫᱴᱟᱝ ᱨᱟᱹᱥᱠᱟᱹ ᱨᱚᱢᱚᱡᱽ ᱫᱤᱱ ᱫᱚ ᱵᱟᱝ ᱠᱟᱱᱟ, ᱟᱵᱚᱨᱮᱱ ᱦᱟᱯᱲᱟᱢ ᱠᱚ ᱜᱚᱡ ᱜᱩᱨ ᱟᱠᱟᱱ ᱫᱤᱱ ᱢᱮᱱᱛᱮ ᱠᱚ ᱢᱟᱱᱟᱣᱮᱫᱼᱟ᱾ ᱟᱯᱮ ᱯᱮ ᱵᱟᱲᱟᱭ ᱟᱠᱟᱫ ᱪᱮ ᱵᱟᱝ ᱜᱮ, 1948 ᱢᱟᱹᱥᱤᱭᱟᱹ ᱨᱮ ᱱᱚᱰᱮ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ ᱡᱟᱱᱩᱣᱟᱨᱤ 1 ᱛᱟᱹᱨᱤᱠᱷ ᱦᱤᱞᱳᱜ, ᱡᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱦᱟᱜ ᱢᱤᱫᱴᱟᱝ ᱵᱤᱨᱟᱴ ᱥᱚᱵᱷᱟ ᱛᱟᱦᱮᱸ ᱠᱟᱱᱟ, ᱡᱟᱦᱟᱸ ᱨᱮᱫᱚ ᱟᱠᱚ ᱠᱚ ᱢᱮᱱᱮᱫ ᱛᱟᱦᱮᱸᱫ, ᱟᱞᱮ ᱫᱚ ᱱᱟ ᱳᱰᱤᱥᱟ ᱨᱮᱞᱮ ᱢᱮᱥᱟᱜᱼᱟ, ᱱᱟ ᱵᱤᱦᱟᱨ ᱨᱮᱞᱮ ᱢᱮᱥᱟᱜᱼᱟ, ᱢᱤᱫᱴᱟᱝ ᱥᱚᱢᱯᱩᱨᱱᱚ ᱡᱷᱟᱲᱠᱷᱚᱸᱰ ᱟᱞᱮᱭᱟᱜ ᱫᱚᱨᱠᱟᱨᱟ ᱢᱮᱱᱛᱮ ᱠᱚ ᱫᱟᱹᱵᱤ ᱞᱮᱫᱼᱟ᱾ ᱚᱱᱟ ᱞᱟᱹᱜᱤᱫ ᱜᱮ ᱱᱚᱣᱟ ᱡᱟᱦᱟᱸ ᱠᱷᱟᱨᱥᱚᱣᱟ ᱨᱮᱱ ᱨᱟᱡᱟ ᱩᱱ ᱚᱠᱛᱚ ᱨᱮ ᱛᱟᱦᱮᱸ ᱠᱟᱱᱟᱭ, ᱩᱱᱤ ᱨᱟᱡᱟ ᱳᱰᱤᱥᱟ ᱨᱮ ᱢᱮᱥᱟ ᱞᱮᱫᱼᱟᱭ᱾ ᱟᱨ ᱳᱰᱤᱥᱟ ᱨᱮ ᱢᱮᱥᱟ ᱞᱮᱫᱼᱟᱭ, ᱚᱱᱟ ᱞᱟᱹᱜᱤᱫ ᱱᱚᱰᱮᱱᱤᱡ ᱦᱚᱲᱟᱜ ᱨᱟᱹᱜᱤ ᱰᱷᱮᱨ ᱞᱮᱱᱟ᱾ ᱟᱞᱮ ᱳᱰᱤᱥᱟ ᱨᱮ ᱵᱟᱝ ᱞᱮ ᱢᱮᱥᱟᱜᱼᱟ ᱢᱮᱱᱛᱮ ᱩᱱᱠᱩ ᱱᱚᱣᱟ ᱢᱤᱫᱴᱟᱝ ᱵᱤᱨᱟᱴ ᱥᱚᱢᱢᱤᱞᱚᱱᱤ ᱟᱭᱳᱡᱚᱱ ᱞᱮᱱᱟ᱾ ᱟᱨ ᱚᱸᱰᱮ ᱜᱮ ᱡᱚᱭᱯᱟᱞ ᱥᱤᱝ ᱢᱩᱱᱰᱟᱭ ᱥᱚᱢᱵᱳᱫᱷᱤᱛ ᱠᱚᱣᱟ ᱢᱮᱱᱛᱮ᱾ ᱢᱮᱱᱠᱷᱟᱱ ᱡᱚᱭᱯᱟᱞ ᱥᱤᱝ ᱢᱩᱱᱰᱟ ᱦᱤᱡᱩᱜ ᱢᱟᱲᱟᱝ ᱨᱮᱜᱮ ᱳᱰᱤᱥᱟ ᱨᱮᱱ ᱡᱟᱦᱟᱸᱭ ᱢᱤᱞᱤᱴᱟᱨᱤ ᱠᱚ ᱛᱟᱦᱮᱸ ᱠᱟᱱᱟ, ᱯᱩᱞᱤᱥ ᱯᱷᱳᱨᱥ ᱠᱚ ᱛᱟᱦᱮᱸ ᱠᱟᱱᱟ, ᱩᱱᱠᱩ ᱱᱚᱰᱮ ᱦᱮᱡ ᱠᱟᱛᱮᱫ ᱢᱮᱫ ᱡᱟᱹᱯᱤᱫ ᱠᱟᱛᱮᱫ ᱠᱚ ᱯᱷᱟᱭᱨᱤᱝ ᱞᱮᱫ ᱠᱚᱣᱟ᱾ ᱱᱚᱰᱮᱱᱤᱡ ᱡᱟᱦᱟᱸᱭ ᱩᱱ ᱚᱠᱛᱚ ᱨᱮ ᱨᱟᱡᱟᱭ ᱛᱟᱦᱮᱸ ᱠᱟᱱᱟ, ᱩᱱᱤ ᱚᱞᱨᱮᱰᱤ ᱢᱟᱲᱟᱝ ᱨᱮ ᱳᱰᱤᱥᱟ ᱨᱮ ᱢᱮᱥᱟ ᱞᱮᱫᱼᱟᱭ᱾ ᱰᱤᱥᱮᱢᱵᱚᱨ 14-15 ᱵᱷᱤᱛᱤᱨ ᱨᱮ ᱢᱤᱫᱴᱟᱝ ᱫᱩᱯᱲᱩᱵ ᱦᱩᱭ ᱞᱮᱱᱟ ᱠᱚᱴᱚᱠ ᱨᱮ᱾ ᱚᱱᱟ ᱠᱚᱴᱚᱠ ᱨᱮ ᱩᱱᱤ ᱥᱟᱢᱤᱞ ᱞᱮᱫᱼᱟ ᱠᱚ ᱱᱚᱣᱟ ᱳᱰᱤᱥᱟ᱾ ᱠᱷᱟᱹᱞᱤ ᱱᱚᱰᱮᱱᱤᱡ, ᱢᱮᱱᱠᱷᱟᱱ ᱱᱚᱰᱮᱱᱤᱡ ᱦᱚᱲ ᱚᱸᱰᱮ ᱯᱨᱚᱛᱤᱱᱤᱫᱷᱤᱛᱛᱚ ᱵᱟᱝ ᱠᱚ ᱛᱟᱦᱮᱸ ᱠᱟᱱᱟ ᱚᱱᱟ ᱫᱩᱯᱲᱩᱵ ᱨᱮ, ᱡᱟᱦᱟᱸ ᱨᱮ ᱜᱨᱩᱦᱚ ᱢᱚᱱᱛᱨᱤ ᱤᱱᱰᱤᱭᱟ ᱨᱮᱱ ᱚᱴᱚᱞ ᱵᱤᱦᱟᱨᱤ ᱵᱟᱡᱽᱯᱮᱭᱤ ᱦᱮᱡ ᱞᱮᱱᱟ᱾ ᱤᱱ ᱜᱷᱟᱹᱲᱤᱡ ᱚᱱᱟ ᱫᱩᱯᱲᱩᱵ ᱦᱩᱭ ᱞᱮᱱᱟ᱾ ᱚᱱᱟ ᱫᱩᱯᱲᱩᱵ ᱨᱮ ᱱᱚᱣᱟ ᱠᱷᱟᱨᱥᱚᱣᱟ ᱫᱚ ᱳᱰᱤᱥᱟ ᱨᱮ ᱢᱮᱥᱟᱭᱮᱱᱟ ᱢᱮᱱᱛᱮ ᱠᱚ ᱞᱟᱹᱭ ᱞᱮᱜᱼᱟ᱾ ᱢᱮᱱᱠᱷᱟᱱ ᱦᱚᱲ ᱫᱚ ᱱᱚᱣᱟ ᱠᱚ ᱢᱮᱱᱮᱫ ᱛᱟᱦᱮᱱ, ᱟᱞᱮ ᱱᱟ ᱳᱰᱤᱥᱟ ᱨᱮᱞᱮ ᱢᱮᱥᱟᱜᱼᱟ, ᱱᱟ ᱡᱷᱟᱲᱠᱷᱚᱸᱰ ᱨᱮᱞᱮ ᱢᱮᱥᱟᱜᱼᱟ, ᱟᱞᱮ ᱥᱚᱛᱚᱱᱛᱨᱚ ᱢᱤᱫᱴᱟᱝ ᱥᱚᱢᱯᱩᱨᱱᱚ ᱡᱷᱟᱲᱠᱷᱚᱸᱰ ᱮᱢᱟᱞᱮ ᱯᱮ᱾ ᱚᱱᱟ ᱫᱟᱵᱟᱣ ᱞᱟᱹᱜᱤᱫ ᱜᱮ, ᱚᱱᱟ ᱟᱱᱫᱳᱞᱚᱱ ᱫᱟᱵᱟᱣ ᱞᱟᱹᱜᱤᱫ ᱜᱮ ᱳᱰᱤᱥᱟ ᱨᱮᱱ ᱢᱤᱞᱤᱴᱟᱨᱤ ᱢᱮᱫ ᱡᱟᱹᱯᱤᱫ ᱠᱟᱛᱮᱫ ᱜᱩᱞᱤ ᱪᱟᱹᱞᱩ ᱠᱮᱜᱼᱟᱭ ᱟᱨ ᱟᱹᱰᱤ ᱦᱟᱡᱟᱨ ᱦᱟᱡᱟᱨ ᱦᱚᱲ ᱠᱚ ᱜᱚᱡ ᱮᱱᱟ᱾ ᱥᱚᱨᱠᱟᱨᱤ ᱨᱤᱯᱳᱨᱴ ᱦᱤᱥᱟᱹᱵ ᱛᱮ ᱡᱩᱫᱤ ᱵᱚᱱ ᱧᱮᱞᱟ, ᱢᱮᱱᱠᱷᱟᱱ 35 ᱠᱷᱚᱱ 40 ᱦᱚᱲ ᱜᱮᱠᱚ ᱜᱚᱡ ᱮᱱᱟ, ᱱᱚᱝᱠᱟ ᱨᱤᱯᱳᱨᱴ ᱛᱟᱭ ᱛᱟᱦᱮᱸ ᱠᱟᱱᱟ᱾ ᱢᱮᱱᱠᱷᱟᱱ ᱰᱚᱠᱴᱚᱨ ᱨᱟᱢ ᱢᱳᱦᱚᱱ ᱞᱳᱭᱟ ᱦᱟᱜ ᱨᱤᱯᱳᱨᱴ ᱡᱩᱫᱤᱢ ᱧᱮᱞᱟ, ᱢᱮᱱᱠᱷᱟᱱ 1000 ᱜᱟᱱ ᱠᱷᱚᱱ ᱵᱤᱥᱛᱤ ᱦᱚᱲ ᱠᱚ ᱜᱚᱡ ᱞᱮᱱᱟ᱾ ᱡᱟᱦᱟᱸ ᱪᱮ ᱰᱚᱠᱴᱚᱨ ᱨᱟᱢ ᱢᱳᱦᱚᱱ ᱞᱳᱦᱤᱭᱟ ᱱᱚᱰᱮ ᱦᱮᱡ ᱠᱟᱛᱮ ᱢᱤᱫᱴᱟᱝ ᱤᱱᱠᱩᱣᱟᱨᱤ ᱠᱟᱛᱮ ᱮ ᱥᱮᱱ ᱞᱮᱱᱟ, ᱟᱡᱟᱜ ᱨᱤᱯᱳᱨᱴ ᱮ ᱞᱟᱹᱭᱟ ᱫᱚ 1000 ᱜᱟᱱ ᱠᱷᱚᱱ ᱵᱤᱥᱛᱤ᱾ ᱟᱨᱦᱚᱸ ᱱᱚᱰᱮ ᱡᱟᱦᱟᱸᱭ ᱩᱱ ᱚᱠᱛᱚ ᱨᱮᱱ ᱧᱮᱧᱮᱞ ᱦᱚᱲ ᱠᱚᱣᱟᱜ ᱠᱟᱛᱷᱟ ᱡᱩᱫᱤ ᱵᱚ ᱟᱸᱡᱚᱢᱟ ᱪᱮ ᱧᱮᱞᱟᱵᱚ, ᱮᱱᱠᱷᱟᱱ ᱟᱹᱰᱤ ᱜᱟᱱ ᱦᱚᱲ ᱜᱚᱡ ᱠᱟᱫ ᱠᱚᱣᱟ ᱠᱚ, ᱱᱚᱰᱮᱱᱟᱜ ᱠᱩᱸᱭ ᱨᱮᱠᱚ ᱠᱷᱟᱸᱡᱚ ᱠᱟᱫ ᱠᱚᱣᱟ, ᱟᱠᱚᱣᱟᱜ ᱰᱮᱰ ᱵᱚᱰᱤ, ᱟᱫᱷᱟ ᱜᱚᱡ ᱟᱠᱟᱱ ᱦᱚᱲ ᱠᱚ ᱠᱷᱟᱸᱡᱚ ᱠᱟᱫ ᱠᱚᱣᱟ, ᱴᱨᱚᱠ ᱨᱮ ᱥᱟᱢᱵᱟᱣ ᱠᱟᱛᱮᱫ ᱩᱱᱠᱩᱣᱟᱜ ᱜᱚᱡ ᱦᱚᱲᱢᱚ ᱵᱩᱨᱩ ᱥᱮᱫ ᱠᱚ ᱤᱫᱤ ᱜᱤᱰᱤ ᱠᱟᱫᱟ᱾ ᱱᱚᱝᱠᱟ ᱢᱤᱫᱴᱟᱝ ᱟᱵᱚ ᱥᱟᱞᱟᱜ ᱱᱟᱦᱟᱪᱟᱨ ᱦᱩᱭ ᱞᱮᱱᱟ ᱥᱣᱟᱫᱷᱤᱱ ᱵᱷᱟᱨᱚᱛ ᱨᱮ᱾ ᱚᱱᱟ ᱛᱮᱜᱮ ᱰᱚᱠᱴᱚᱨ ᱨᱟᱢ ᱢᱳᱦᱚᱱ ᱞᱳᱦᱤᱭᱟ ᱞᱟᱹᱭ ᱞᱮᱫᱟᱭ, ᱛᱚ ᱱᱚᱣᱟ ᱥᱣᱟᱫᱷᱤᱱ ᱵᱷᱟᱨᱚᱛ ᱨᱮᱱᱟᱝ ᱡᱟᱞᱤᱭᱟᱣᱟᱞᱟ ᱵᱟᱜᱽ ᱢᱮᱱᱛᱮ ᱚᱸᱰᱮ ᱢᱮᱱᱟᱜ ᱟᱠᱟᱫ ᱵᱚᱱᱟ᱾ ᱟᱨ ᱚᱱᱟ ᱞᱟᱹᱜᱤᱫ ᱜᱮ ᱱᱚᱣᱟ ᱡᱚ 1 ᱡᱟᱱᱩᱣᱟᱨᱤ ᱫᱚ ᱵᱞᱮᱠ ᱰᱮ ᱢᱮᱱᱛᱮ ᱥᱳᱥᱟᱞ ᱢᱤᱰᱤᱭᱟ ᱨᱮ ᱠᱮᱢᱯᱮᱱᱤᱝ ᱠᱟᱱᱟ, ᱟᱯᱮ ᱯᱮ ᱧᱮᱞ ᱟᱠᱟᱫ, ᱵᱟᱲᱟᱭ ᱟᱠᱟᱫ ᱯᱮ᱾ ᱟᱨ ᱪᱮᱫᱟᱜ ᱵᱟᱢ ᱢᱟᱱᱟᱣᱟ? ᱪᱮᱫᱟᱜ ᱨᱟᱹᱥᱠᱟᱹ ᱨᱚᱢᱚᱡᱽ ᱠᱟᱛᱮᱢ ᱢᱟᱱᱟᱣᱟ? ᱟᱵᱚᱨᱮᱱ ᱦᱚᱲ ᱡᱟᱦᱟᱸ ᱨᱮᱠᱚ ᱜᱚᱡ ᱜᱩᱨ ᱟᱠᱟᱱᱟ, ᱡᱟᱦᱟᱸ ᱫᱤᱱ ᱨᱮ, ᱚᱱᱟ ᱫᱤᱱ ᱪᱮᱫ ᱞᱟᱹᱜᱤᱫ ᱟᱢ ᱢᱤᱫᱴᱟᱝ ᱨᱟᱹᱥᱠᱟᱹ ᱨᱚᱢᱚᱡᱽ ᱛᱮᱢ ᱢᱟᱱᱟᱣᱟ? ᱚᱱᱟ ᱛᱮᱜᱮ ᱥᱳᱥᱟᱞ ᱢᱤᱰᱤᱭᱟ ᱨᱮ ᱠᱮᱢᱯᱮᱱᱤᱝᱚᱜ ᱠᱟᱱᱟ᱾ ᱛᱚ ᱫᱮᱞᱟ, ᱱᱚᱰᱮ ᱢᱮᱱᱟᱜ ᱟᱠᱟᱫ ᱵᱚᱱᱟ, ᱤᱧ ᱛᱟᱭᱚᱢ ᱥᱮᱫ ᱨᱮ ᱟᱹᱰᱤ ᱟᱭᱢᱟ ᱦᱚᱲ ᱢᱮᱱᱟᱜ ᱟᱠᱟᱫ ᱠᱚᱣᱟ᱾ ᱟᱨ ᱱᱚᱰᱮ ᱵᱚᱸᱜᱟ ᱛᱷᱟᱱ ᱠᱟᱱᱟ, ᱚᱱᱟ ᱯᱟᱨᱠ ᱡᱟᱦᱟᱸ ᱠᱚ ᱢᱮᱱᱮᱫᱼᱟ ᱥᱚᱦᱤᱫ ᱯᱟᱨᱠ, ᱚᱱᱟ ᱥᱚᱦᱤᱫ ᱯᱟᱨᱠ ᱨᱮᱱᱟᱜ ᱵᱚᱸᱜᱟ ᱛᱷᱟᱱ ᱠᱟᱱᱟ᱾ ᱱᱚᱛᱮ ᱨᱮ ᱦᱚᱲ ᱠᱚ ᱵᱚᱸᱜᱟᱭᱮᱫᱼᱟ᱾ ᱟᱵᱚ ᱫᱮᱞᱟ ᱵᱚᱱ ᱢᱤᱫ ᱵᱟᱨ ᱦᱚᱲ ᱚᱱᱠᱟᱱ ᱜᱚᱢᱠᱮ ᱠᱚ ᱥᱟᱞᱟᱜ ᱵᱚ ᱜᱟᱞᱢᱟᱨᱟᱣᱟ᱾ सर, थोड़ा आपसे बातचीत करेंगे। हाँ। आप कहाँ से आए हो? धनबाद से आए हैं। धनबाद से। हाँ, सोनल संताल समाज के केंद्रीय अध्यक्ष हैं, केंद्रीय कोषाध्यक्ष रतिलाल टुडू, मेरा नाम है सनातन सोरेन, ये बिरजू सोरेन। हम लोग धनबाद से चल कर के आए हुए हैं। अच्छा। समाज का प्रतिनिधिमंडल आज हमारे जो आदिवासी शहीद, जो भारतवर्ष के प्रथम आज़ादी के बाद में पहला ये खूनी खेल खेला गया था अंग्रेजों और उड़ीसा के पुलिस के द्वारा, ये इसलिए काफ़ी आज के दिन हम लोग के लिए काला दिन का समय है। और इस दुखद समय में उस शहीद परिवारों को और उनके शहीदों को हम लोग श्रद्धांजलि देने आए हुए हैं। और काफ़ी सभी आदिवासियों के दिल में काफ़ी गहरा छाप छोड़ के गए हैं, जो आज हम आज़ादी और झारखंड राज्य हमको मिला हुआ है, यहीं पर बुनियाद इसका डाला गया था। जयपाल सिंह मुंडा के नेतृत्व में यहाँ पर एक जो बिहार से और उड़ीसा से विभाजन के लिए प्रोटेस्ट हो रहा था, उस प्रोटेस्ट में अंग्रेज़ों और यहाँ के राजा के जो सैनिक थे, उसके जो नरसंहार हमारा आदिवासियों को किया गया था, इसका देन है कि आज हम लोग झारखंड राज्य हम लोग को मिला है। नींव यहीं से डाला गया था। ᱟᱢ ᱡᱚᱭᱯᱟᱞ ᱥᱤᱝ ᱢᱩᱱᱰᱟ का आपने जिक्र किया। जी। जयपाल सिंह मुंडा बृहद झारखंड मांग कर, संपूर्ण झारखंड, जो कि उड़ीसा में कुछ डिस्ट्रिक्ट, बंगाल से कुछ डिस्ट्रिक्ट, जी, जी। वो तो झारखंड नहीं हो पाया। नहीं, देखिए, समय के साथ में लोगों का रहा है लड़ाई। तो हम लोग का जब देश आज़ाद नहीं हुआ था, उस समय से ही इस राज्य को अलग राज्य का मांग चल रही थी। जब उड़ीसा से फिर बिहार अलग होना था, उस समय का ये घटना है। उस समय में हम लोग का नेता इसको आगे बढ़ा रहे थे, जयपाल सिंह मुंडा, इसके बाद में एनी होरो थे। और समय समय पर लोग, हमारे सामंतवादी ताकतें हो या जो भी हो, सरकार हो, हमारे नेताओं को तोड़ने का प्रयास करने का लाखों लाखों आदिवासियों को शहीदी दिया है, शहीद किया गया है। तो समय समय पर कमज़ोर हुआ है और इसी कड़ी में हम लोगों का जो चार जो स्टेट्स मिला करके एक झारखंड, बृहद झारखंड का था, ये हम लोग का सभी पुरोधा का सपना था। और हम लोग का भी था कि जितना भी आदिवासी एरिया को मिला करके एक झारखंड राज्य का निर्माण होना था। लेकिन समय के साथ में निर्णय चलते गया, तो हम अपने पूर्वजों को भी दोष नहीं दे सकते हैं। लेकिन हम लोग चाहेंगे कि हम लोग का भी अभी भी मांग है कि बृहद झारखंड में उड़ीसा का भी क्षेत्र आ जाए, पश्चिम बंगाल का भी क्षेत्र आ जाए, मध्य प्रदेश का भी क्षेत्र आ जाए। सर, आपको, माने, ये जो खरसवां का राजा था उस समय, उसका भूमिका के बारे में थोड़ा बताइए। नहीं, उनका जो भूमिका, जो हम लोगों को देखने और सुनने को मिला है, जो इतिहास हम लोगों ने पढ़ा है, उस समय में राजा का जो भूमिका होता था, एक राजा, उस समय में 48 में नया नया आज़ाद हुआ था, तो अंग्रेज ही मालिक हुआ करता था। ये भी राजा भी पूर्ण रूप से स्वतंत्र नहीं हुआ था। लेकिन जब स्टेट का डीमार्किंग होना था, जो ये इस क्षेत्र को उड़ीसा के राज में रखा जाए या बिहार में राज में रखा जाए, तो राजा एक गुलाम ही था। और सैनिक कौन था? और राजा का ही, अंग्रेज़ों का ही सैनिक था। राजा के अधीन भी जो सैनिक होता था, वो अंग्रेज़ों का ही था। तो अंग्रेज हमेशा से ही दमनकारी नीति रहा है। संताल विद्रोह को देख लीजिए, तिलका मांझी विद्रोह देख लें, बिरसा मुंडा विद्रोह देख लें, अंग्रेज कभी भी हम लोगों को क्या सम्मान दिया है? तो राजा के समय में भी राजा का भूमिका था ही, वो चाहता था कि ये क्षेत्र हमसे, हर एक राजा चाहता है कि मेरा जो क्षेत्र हो वो कभी दूसरे जगह में नहीं जाए। तो राजा भी अपने आप में जो भी था, उसको भी तो ये बोल ही सकते थे कि वो गलत तो किया ही है कि जब इस क्षेत्र का, यहाँ का जनता का मांग था कि नहीं, हमको बिहार के साथ में रहना है, तो राजा को अपना इस प्रकार का आदेश और यह राजा के और अंग्रेज़ों का जो सैनिक थे उस सिपाही में, उस ग्रुप में, उस बटालियन में, उन लोगों का सारा, ये नरसंहार का सारा दोष उन लोग का है। इस राजा का भूमिका भी संदिग्ध है। Thank you. आपका नाम? सनातन सोरेन। ᱥᱚᱱᱟᱛᱚᱱ ᱥᱚᱨᱮᱱ, thank you. ᱟᱪᱪᱷᱟ, ᱟᱹᱵᱤᱱᱟᱜ ᱩᱯᱨᱩᱢ ᱟᱨ ᱮᱢ ᱵᱤᱱ ᱢᱟᱨᱟᱝ᱾ ᱡᱚᱦᱟᱨ ᱥᱚᱵᱮᱱ ᱠᱚ, ᱟᱹᱞᱤᱧ ᱨᱚᱵᱤᱱᱫᱚᱨ ᱜᱮᱞᱣᱟ, ᱟᱨ ᱟᱹᱞᱤᱧ ᱪᱚᱠᱨᱚᱫᱷᱚᱨᱯᱩᱨ ᱨᱮ ᱛᱮᱞᱤᱧ ᱦᱤᱡᱩᱜ ᱠᱟᱱᱟ ᱱᱤᱛᱚᱜ ᱥᱨᱟᱫᱷᱟᱧᱡᱚᱞᱤ ᱮᱢ ᱞᱟᱹᱜᱤᱫ ᱛᱮ᱾ ᱟᱪᱪᱷᱟ, ᱟᱯᱮ ᱡᱩᱵᱟ ᱠᱚ, ᱟᱵᱚ ᱡᱩᱵᱟ ᱠᱚ ᱢᱮᱱᱟ ᱤᱫᱤ ᱠᱟᱛᱮ ᱪᱤᱱᱟᱜ ᱠᱚ ᱩᱲᱩᱜ ᱛᱮᱱᱮ ᱡᱚ ᱮᱠ ᱛᱚᱨᱚᱯ ᱱᱟᱭᱟ ᱥᱟᱞ ᱠᱚ ᱢᱟᱱᱟᱛᱤᱝ ᱛᱮᱱᱮ, ᱮᱠ ᱛᱚᱨᱚᱯ ᱱᱮᱱ ᱥᱚᱦᱤᱫ? ᱮᱱᱫᱚ ᱟᱵᱚ ᱭᱩᱣᱟ ᱠᱚᱣᱟᱜ ᱤᱱᱟᱹᱜᱮ ᱱᱟ ᱪᱟᱞᱟᱣ ᱛᱮᱱᱟ ᱪᱮ ᱡᱟᱜᱽᱨᱩᱠᱛᱟ ᱢᱮᱱᱛᱮᱭᱟ᱾ ᱤᱱᱟᱹ ᱫᱚ ᱟᱵᱚ ᱱᱟ ᱪᱮᱫ ᱞᱮᱠᱟ ᱠᱚᱞᱦᱟᱱ ᱨᱮ ᱱᱤᱛᱟᱜ ᱠᱟᱞᱟ ᱫᱤᱵᱚᱥ ᱢᱟᱱᱟᱛᱤᱝ ᱛᱮᱱᱮ 1 ᱛᱟᱹᱨᱤᱠᱷ ᱱᱟᱛᱮ 2 ᱛᱟᱹᱨᱤᱠᱷ᱾ ᱮᱱᱫᱚ ᱟᱵᱚ ᱤᱱᱟᱹᱜᱮ ᱯᱨᱚᱭᱟᱥ ᱢᱮᱱᱟᱜ ᱪᱮ ᱥᱚᱵᱮᱱ ᱠᱚ ᱛᱟ ᱱᱤᱱᱟ ᱡᱟᱱᱠᱟᱨᱤ ᱵᱤᱴᱟᱣ ᱠᱟ, ᱛᱟᱠᱤ ᱚᱠᱚᱭ ᱠᱚ ᱤᱭᱟᱹ ᱯᱤᱠᱱᱤᱠ ᱠᱚ ᱢᱟᱱᱟᱛᱤᱝ ᱛᱮᱱᱮ ᱤᱱᱠᱩ ᱟᱞᱚ ᱠᱚ ᱢᱟᱱᱟᱛᱤᱝ ᱠᱮ, ᱱᱟᱛᱮ ᱟᱵᱚ ᱱᱤᱛᱟᱜ ᱠᱷᱟᱨᱥᱚᱣᱟ ᱨᱮ ᱜᱚᱞᱤᱠᱟᱱᱰ ᱦᱩᱵᱟ ᱞᱮᱱᱟ ᱛᱤᱥᱤᱝ ᱢᱩᱥᱤᱝ, ᱮᱱ ᱢᱩᱥᱤᱝ ᱦᱚᱸ ᱜᱩᱨᱩᱵᱟᱨ ᱜᱮ ᱛᱟᱦᱮᱸ ᱠᱟᱱᱟ, ᱛᱤᱥᱤᱝ ᱦᱚᱸ ᱜᱩᱨᱩᱵᱟᱨ ᱜᱮ ᱛᱟᱦᱮᱸ ᱠᱟᱱᱟ, 1 ᱛᱟᱹᱨᱤᱠᱷ ᱢᱮᱱᱛᱮᱭᱟ, 1948, ᱚᱲᱚ ᱛᱤᱥᱤᱝ ᱟᱵᱚ ᱵᱚ ᱞᱟᱹᱭ ᱞᱮᱛᱟᱱᱟ 26 ᱦᱩᱵᱟ ᱡᱟᱱᱟ ᱢᱮᱱᱛᱮᱭᱟ, 2026᱾ ᱮᱱ ᱥᱟᱞ ᱨᱮ ᱤᱢᱤᱱ ᱫᱤᱱᱮ ᱛᱮᱵᱚ ᱟᱵᱚ ᱵᱷᱤᱛᱟᱹᱨ ᱨᱮᱭᱟᱜ ᱡᱚ ᱛᱟᱦᱮᱸ ᱠᱟᱱᱟ, ᱢᱚᱛᱞᱚᱵ ᱟᱵᱚ ᱯᱩᱨᱵᱚᱡᱽ ᱠᱚᱫᱚ ᱟᱵᱚ ᱫᱤᱥᱚᱢ ᱞᱟᱹᱜᱤᱫ ᱠᱚ ᱞᱟᱲᱟᱭ ᱠᱟᱱᱟ, ᱟᱱᱫᱳᱞᱚᱱ ᱠᱟᱱᱟ ᱢᱮᱱᱛᱮ᱾ ᱟᱪᱪᱷᱟ, ᱟᱵᱚ ᱡᱷᱟᱲᱠᱷᱚᱸᱰ ᱨᱟᱡᱽ ᱟᱞᱟᱜᱚᱜ ᱠᱟᱱᱟ ᱢᱮᱱᱛᱮ ᱟᱜᱮ ᱪᱮᱫ ᱞᱮᱠᱟ ᱪᱮ ᱟᱵᱚ ᱮᱢᱱᱤ ᱡᱟᱵᱨᱟᱱ ᱟᱵᱚ ᱤᱭᱟᱹ ᱳᱰᱤᱭᱟ ᱠᱚ ᱞᱚ ᱠᱚ ᱢᱮᱥᱮ ᱵᱚ ᱛᱟᱦᱮᱸ ᱠᱟᱱᱟ ᱢᱮᱱᱛᱮ, ᱳᱰᱤᱥᱟ ᱨᱮᱠᱚ ᱢᱮᱥᱮ ᱵᱚ ᱛᱟᱦᱮᱸ ᱠᱟᱱᱟ᱾ ᱢᱮᱱᱫᱚ ᱟᱵᱚ ᱠᱚ ᱪᱤᱱᱟᱜ ᱠᱚ ᱢᱮᱱᱮᱫ ᱛᱟᱦᱮᱱᱟ, ᱠᱟᱜᱮ ᱟᱞᱮ ᱫᱚ ᱳᱰᱤᱭᱟ ᱨᱮᱫᱚ ᱠᱟᱜᱮ ᱟᱞᱮ ᱟᱞᱟᱜᱽ ᱛᱮ ᱨᱟᱡᱽ ᱞᱮ ᱥᱟᱱᱟᱝ ᱛᱟᱦᱮᱱᱟ ᱢᱮᱱᱛᱮᱭᱟ᱾ ᱮᱱ ᱦᱚᱸᱥᱤᱝ ᱦᱩᱱᱟᱝ ᱡᱚᱭᱯᱟᱞ ᱥᱤᱝ ᱢᱩᱱᱰᱟ ᱦᱤᱡᱩᱜ ᱛᱮᱭᱟ ᱛᱟᱦᱮᱸ ᱠᱟᱱᱟ᱾ ᱮᱱᱫᱚ ᱟᱡ ᱡᱟᱜᱟᱨ ᱪᱟᱠᱟᱲ ᱠᱤᱭᱟᱹ ᱠᱚ ᱮᱱᱛᱮ ᱫᱤᱞᱞᱤ ᱠᱚ ᱠᱮᱭᱟ ᱞᱤᱭᱮ, ᱚᱨ ᱟᱡ ᱞᱮᱱ ᱢᱮᱱᱛᱮ ᱠᱚ ᱦᱤᱡᱩᱜ ᱞᱮᱱᱟ ᱱᱤᱛᱟᱜ᱾ ᱮᱱᱫᱚ ᱪᱟᱠᱟᱲ ᱠᱮ ᱠᱮᱛᱮ ᱟᱫᱚ ᱤᱱᱯᱟ ᱠᱚ ᱠᱤᱭᱟᱹ ᱨᱚᱲ ᱱᱤᱯᱟ ᱨᱮ ᱟᱭᱟᱨ ᱛᱮᱠᱚ ᱛᱮᱭᱟᱨ ᱞᱮᱫᱟ ᱪᱮ ᱢᱮᱥᱤᱱ ᱜᱟᱱ ᱠᱚ ᱨᱮᱰᱤ ᱟᱱᱛᱟ ᱞᱮᱫᱟ, ᱩᱠᱩ ᱞᱮᱫᱟ ᱠᱚ ᱢᱮᱱᱛᱮᱭᱟ᱾ ᱤᱱᱟᱛᱮ ᱪᱤᱢᱤᱛᱮ ᱱᱤᱯᱛᱟ ᱵᱷᱤᱲ ᱛᱟᱦᱮᱸ ᱠᱟᱱᱟ, ᱱᱤᱯᱛᱟ ᱤᱢᱤᱛᱮ ᱫᱚ ᱱᱤᱛᱟᱜ ᱜᱮ ᱤᱭᱟᱹ ᱵᱟᱡᱟᱨ ᱞᱟᱜᱟᱣ ᱛᱟᱦᱮᱸ ᱠᱟᱱᱟ, ᱦᱟᱴ ᱞᱟᱜᱟᱣ ᱛᱟᱦᱮᱸ ᱠᱟᱱᱟ ᱢᱮᱱᱛᱮ᱾ ᱟᱪᱪᱷᱟ, ᱮᱱᱫᱚ ᱥᱚᱵᱮᱱ ᱯᱟᱭ ᱛᱮ ᱜᱩᱞᱤ ᱠᱚ ᱴᱩᱴᱤ ᱠᱮᱫ ᱠᱚᱣᱟ ᱢᱮᱥᱤᱱ ᱜᱟᱱ ᱛᱮ, ᱮᱱᱫᱚ ᱟᱵᱚ ᱠᱚ ᱚᱥᱚᱞ ᱥᱟᱸᱜᱮ ᱠᱚ ᱜᱚᱡ ᱡᱟᱱᱟ ᱠᱟᱡᱟᱨᱤ᱾ ᱟᱫᱚ ᱱᱟ ᱟᱵᱚ ᱟᱨ ᱯᱮᱯᱟᱨ ᱠᱚᱨᱮ ᱮᱢᱱᱤ ᱠᱚ ᱚᱞᱮ ᱛᱟᱦᱮᱸ ᱠᱟᱱᱟ 35 ᱞᱳᱜ ᱢᱟᱨᱟ ᱦᱮ, ᱞᱮᱠᱤᱱ ᱟᱵᱚ ᱵᱟᱫᱟᱱ ᱟᱵᱚ ᱯᱩᱨᱵᱚᱡᱽ ᱠᱚᱣᱟᱜ ᱠᱟᱹᱦᱱᱤ ᱵᱚ ᱟᱭᱩᱢ ᱟᱭᱩ ᱛᱟᱦᱮᱱᱟ ᱢᱮᱱᱛᱮ ᱟᱵᱚᱣᱟᱜ ᱫᱟᱫᱟ ᱵᱩᱲᱮ ᱠᱚ ᱠᱟᱡᱤᱭᱮ ᱛᱟᱦᱮᱱᱟ, ᱟᱵᱚ ᱟᱵᱟ ᱛᱮᱠᱚ ᱠᱟᱡᱤᱭᱮ ᱵᱚ ᱛᱟᱦᱮᱱᱟ ᱪᱮ ᱱᱮᱛᱟᱨ ᱮᱢᱱᱤ ᱛᱮᱫᱚ ᱞᱟᱜᱽᱵᱷᱟᱜᱽ ᱠᱟᱡᱽᱨᱤ ᱠᱟᱡᱤ ᱱᱮᱛᱟᱨ ᱫᱚ ᱯᱤ ᱞᱮᱠᱟ ᱛᱟᱦᱮᱸ ᱠᱟᱱᱟ ᱪᱟ ᱜᱷᱩᱴᱱᱟ ᱡᱚᱠᱷᱟ ᱤᱭᱟᱹ ᱢᱟᱭᱚᱢ ᱠᱚ ᱯᱮᱨᱮᱡ ᱞᱮᱱᱟ ᱠᱚ ᱢᱮᱱᱮᱭᱟ᱾ ᱟᱨ ᱱᱤᱝᱠᱟᱱ ᱥᱚᱢᱚᱭ ᱨᱮ ᱟᱜᱟᱨ ᱮᱢᱱᱤ ᱢᱟᱭᱚᱢ ᱯᱮᱨᱮᱡ ᱨᱮᱫᱚ ᱪᱤᱨᱜᱟᱹᱞ ᱜᱮᱭᱟ ᱪᱟ᱾ ᱚᱱᱟᱛᱮ ᱠᱟᱡᱤ ᱠᱚ ᱠᱟᱡᱤ ᱛᱟᱦᱮᱱᱟ ᱪᱮ, ᱟᱨ ᱱᱮᱛᱟᱨ ᱛᱮ ᱠᱚᱢ ᱥᱮ ᱠᱚᱢ ᱛᱤᱱ ᱪᱟᱨ ᱴᱨᱟᱠ ᱫᱚ ᱪᱟᱯᱯᱟᱞ ᱜᱮ ᱚᱞ ᱞᱮᱱᱟ᱾ ᱮᱢᱱᱤ ᱛᱮ ᱚᱥᱚᱞ ᱪᱟᱯᱯᱟᱞ ᱚᱠᱟ ᱠᱚ ᱛᱩᱥᱤᱝ ᱛᱟᱦᱮᱸ ᱠᱟᱱᱟ ᱵᱚ ᱟᱫᱟᱱ ᱜᱮᱭᱟ᱾ ᱮᱱᱫᱚ ᱤᱱᱟ ᱟᱵᱚ ᱩᱲᱩᱜ ᱢᱮᱱᱟᱜᱼᱟ ᱪᱮ ᱞᱟᱜᱽᱵᱷᱟᱜᱽ ᱮᱱᱰᱮ ᱦᱚᱸ ᱠᱚᱢ ᱥᱮ ᱠᱚᱢ 30 ᱥᱮ 40 ᱞᱟᱠᱷ ᱫᱚᱠᱚ ᱜᱚᱡ ᱮᱡᱟᱱ ᱜᱮᱭᱟ ᱢᱮᱱᱛᱮ᱾ ᱤᱱᱠᱩ ᱥᱨᱟᱫᱷᱟᱧᱡᱚᱞᱤ ᱞᱟᱹᱜᱤᱫ ᱛᱮ ᱟᱵᱚ ᱱᱤᱛᱚᱜ ᱦᱟᱢᱮᱥᱟ ᱯᱨᱳᱜᱨᱟᱢ ᱵᱚ ᱨᱤᱠᱟᱹ ᱛᱟᱦᱮᱱᱟ, ᱚᱸᱰᱮ ᱥᱨᱟᱫᱷᱟᱧᱡᱚᱞᱤ ᱞᱟᱹᱜᱤᱫ ᱵᱚ ᱦᱤᱡᱩᱜ ᱛᱟᱦᱮᱱᱟ᱾ ᱤᱱᱟᱹᱜᱮ ᱟᱵᱚ ᱚᱱᱟ ᱥᱚᱵᱮᱱ ᱠᱚ ᱤᱭᱟᱹ ᱡᱟᱜᱽᱨᱩᱠ ᱞᱟᱹᱜᱤᱫ ᱵᱚ ᱠᱟᱡᱤᱭᱟᱹ ᱵᱚ ᱠᱟᱡᱤᱭᱟᱹ ᱠᱚ ᱛᱟᱦᱮᱱᱟ᱾ ᱛᱟᱠᱤ ᱟᱠᱚ ᱠᱚ ᱡᱟᱜᱽᱨᱩᱠ ᱠᱚ, ᱟᱠᱚᱣᱟᱜ ᱤᱱ ᱢᱟᱦᱟᱛᱣᱟ ᱠᱚ ᱥᱚᱢᱡᱷᱟᱣ ᱠᱚ, ᱚᱱᱟᱛᱮ ᱱᱤᱛᱚᱜ ᱤᱭᱟᱹ ᱠᱟᱞᱟ ᱫᱤᱵᱚᱥ ᱢᱟᱱᱟᱛᱤᱝ ᱞᱟᱹᱜᱤᱫ ᱱᱤᱛᱚᱜ ᱫᱷᱤᱨᱤ ᱫᱩᱞ ᱥᱩᱱᱩᱢ ᱞᱟᱹᱜᱤᱫ ᱠᱚ ᱦᱤᱡᱩᱜ ᱠᱮ ᱢᱮᱱᱛᱮ ᱟᱵᱚ ᱭᱩᱣᱟ ᱠᱚᱵᱚ ᱡᱟᱜᱟᱨ ᱩᱨᱤᱭᱟᱹ ᱠᱚᱣᱟ ᱢᱮᱱᱛᱮ᱾ ᱤᱱᱟᱹᱜᱮ ᱯᱨᱚᱭᱟᱥ ᱪᱟᱞᱟᱣ ᱛᱟᱦᱮᱱᱟ ᱟᱵᱚ ᱭᱩᱣᱟ ᱠᱚᱣᱟᱜ᱾ ᱴᱷᱤᱠ᱾ ᱴᱷᱤᱠ ᱦᱮ᱾ ᱟᱪᱪᱷᱟ, ᱡᱚᱦᱟᱨ᱾ ᱚᱠᱚᱭ ᱢᱟᱱᱮ ᱮᱢ ᱵᱮᱱ ᱟᱭᱟᱨ? ᱚᱠᱚᱭ ᱱᱟᱛᱮ ᱵᱮᱱ ᱦᱤᱡᱩᱜ ᱠᱟᱱᱟ, ᱧᱩᱛᱩᱢ ᱪᱮᱫ? ᱟᱹᱞᱤᱧᱟᱜ ᱧᱩᱛᱩᱢ ᱫᱚ ᱢᱚᱴᱟᱭ ᱯᱩᱨᱛᱤ, ᱥᱟᱨᱟᱭᱠᱮᱞᱟ ᱢᱚᱦᱚᱞᱰᱤᱦᱟ ᱛᱮᱞᱤᱧ ᱦᱤᱡᱩᱜ ᱠᱟᱱᱟ, ᱥᱟᱨᱟᱭᱠᱮᱞᱟ ᱢᱚᱦᱚᱞᱰᱤᱦᱟ ᱜᱟᱶ ᱦᱮ᱾ ᱟᱪᱪᱷᱟ᱾ ᱡᱤ᱾ ᱟᱪᱪᱷᱟ, ᱢᱚᱴᱟᱭ ᱵᱟᱹᱵᱩ, ᱟᱵᱮᱱ ᱟᱜᱼᱥᱟᱨ ᱠᱚ ᱥᱟᱵ ᱠᱟᱛᱮ ᱪᱮᱫ ᱞᱮᱠᱟ ᱵᱮᱱ ᱵᱮᱴᱟ ᱟᱠᱟᱱᱟ? पहले तो 104 ᱞᱤᱧ ᱟᱫᱟᱭ ᱛᱟᱦᱮᱱᱟ, ᱟᱜᱼᱥᱟᱨ ᱠᱚ ᱥᱟᱵ ᱠᱮᱫᱟᱭ ᱛᱮ᱾ फिलहाल तो खरसवां 1 जनवरी 1948 को हम लोग का यहाँ शहीद हो गया, गोलीकांड हो गया। इसी के विषय में हम लोग वीरों के लिए, वीरों का डेकोरेशन परंपरा के लिए हम धनुष पकड़ के आए हुए हैं। यहाँ का मतलब क्या बोलेंगे, संस्कृति और परंपरा के लिए उन लोग भी एकदम वीर था, भगवान बिरसा मुंडा जैसा, भगवान बिरसा मुंडा जैसे वीर भी है अभी तक के लिए झारखंड के लिए फ़िलहाल तो। तो हर शहीदों को हम यही धन्यवाद देना चाहते हैं कि हर आदमी को वही कि अपना ड्रेस और अपना संस्कृति के साथ में आना चाहिए। फ़िलहाल तो यहाँ कोई बोला जाए तो मंदिर है, फ़िलहाल तो शहीदों का ये दुलसुनु मनाए जाते हैं हम लोग यहाँ, तो इसीलिए हम अपना परंपरा और अपना संस्कृति को नहीं भूलेंगे। जी। अच्छा, ये तीर धनुष लेके जो आप आए हैं, इसके क्या संकेत देना चाहते हैं? उसका यही संकेत देना चाहते हैं कि यहाँ जो शहीद हुआ है, वो लोग ऐसे ही शायद दिखता होगा और ऐसे ही काम करता होगा। मैं भी उसका जैसा बनना चाहता हूँ, करना चाहते हैं, यही बात, इसीलिए हम तीर धनुष लेकर आए हुए हैं। मैसेज देना चाहेंगे युवा के लिए? मैसेज तो हम क्या देना चाहेंगे, हर कोई ऐसा धनुष पकड़ के आता तो बेहतर है, क्योंकि यहाँ तो देखने से तो हम अकेले देख रहे हैं, तो वही थोड़ा हमको दिक्कत लग रहा है कि हर कोई ऐसा परंपरा और ऐसे धनुष पकड़ के आना चाहिए। मेरा हिसाब तो यही, हम सबको ये बोलना चाहते हैं। ᱴᱷᱤᱠ, thank you. जी। ᱟᱯᱮ ᱯᱮ ᱧᱮᱞ ᱠᱮᱜᱼᱟ ᱟᱨ ᱯᱮ ᱟᱸᱡᱚᱢ ᱠᱮᱜᱼᱟ ᱫᱚ ᱱᱚᱰᱮ ᱟᱵᱚᱨᱮᱱ ᱦᱚᱲ ᱛᱤᱱᱟᱹᱜ ᱪᱚ ᱵᱟᱝ ᱛᱤᱱᱟᱹᱜ ᱠᱚ ᱜᱚᱡ ᱟᱠᱟᱱᱟ, ᱥᱚᱴᱷᱤᱠ ᱡᱟᱱᱠᱟᱨᱤ ᱱᱤᱛᱚᱝ ᱵᱷᱳᱨ ᱵᱟᱭ ᱧᱟᱢ ᱟᱠᱟᱱᱟ ᱟᱨ ᱵᱟᱭ ᱧᱟᱢᱚᱜ ᱜᱮᱭᱟ᱾ ᱱᱚᱣᱟ ᱢᱤᱫᱴᱟᱝ ᱨᱚᱦᱚᱥᱭᱚ ᱠᱟᱛᱮ ᱛᱟᱦᱮᱱᱟ᱾ ᱟᱹᱰᱤ ᱟᱭᱢᱟ ᱦᱚᱲ ᱟᱞᱟᱜᱽ ᱟᱞᱟᱜᱽ ᱠᱟᱛᱷᱟ ᱠᱚ ᱞᱟᱹᱭᱟ, ᱢᱮᱱᱠᱷᱟᱱ ᱜᱚᱡ ᱫᱚ ᱟᱹᱰᱤ ᱰᱷᱮᱨ ᱜᱮᱠᱚ ᱜᱚᱡ ᱟᱠᱟᱱᱟ, ᱠᱚᱢ ᱫᱚ ᱵᱟᱝ ᱜᱮ᱾ ᱟᱨ ᱱᱚᱰᱮ 1 ᱛᱟᱹᱨᱤᱠᱷ ᱦᱤᱞᱳᱜ ᱱᱚᱣᱟ ᱥᱚᱦᱤᱫ ᱫᱤᱵᱚᱥ ᱢᱟᱱᱟᱣ ᱪᱮ ᱩᱱᱠᱩ ᱦᱚᱲ ᱠᱚ ᱩᱭᱦᱟᱹᱨ, ᱩᱱᱠᱩ ᱡᱟᱦᱟᱸ ᱠᱩᱸᱭ ᱨᱮᱠᱚ ᱜᱤᱰᱤ ᱠᱮᱫ ᱠᱚᱣᱟ, ᱢᱟᱱᱮ ᱢᱤᱞᱤᱴᱟᱨᱤ ᱡᱟᱦᱟᱸ ᱠᱩᱸᱭ ᱨᱮ ᱠᱷᱟᱸᱡᱩ ᱠᱮᱫ ᱠᱚᱣᱟᱭ, ᱛᱚᱯᱟ ᱠᱮᱫ ᱠᱚᱣᱟᱭ, ᱚᱱᱟ ᱡᱟᱭᱜᱟ ᱨᱮᱜᱮ ᱥᱚᱦᱤᱫ ᱛᱷᱟᱱ ᱠᱚ ᱵᱮᱱᱟᱣ ᱟᱠᱟᱫ, ᱚᱸᱰᱮ ᱜᱮᱠᱚ ᱵᱚᱸᱜᱟ ᱵᱩᱨᱩᱭᱮᱫᱼᱟ, ᱵᱟᱦᱟ ᱢᱟᱞᱟ ᱠᱚᱠᱚ ᱟᱨᱟᱣᱮᱫᱼᱟ᱾ ᱞᱟᱠᱷ ᱞᱟᱠᱷ ᱦᱚᱲ ᱱᱚᱰᱮ ᱠᱚ ᱦᱤᱡᱩᱜᱼᱟ, ᱢᱮᱱᱫᱚ ᱟᱹᱰᱤ ᱟᱭᱢᱟ ᱦᱚᱲ ᱠᱚ ᱦᱤᱡᱩᱜᱼᱟ, ᱡᱟᱦᱟᱸ ᱫᱚ ᱞᱟᱠᱷ ᱞᱟᱠᱷ ᱦᱚᱲ ᱱᱚᱰᱮ ᱠᱚ ᱦᱤᱡᱩᱜᱼᱟ᱾ ᱱᱮᱴᱣᱟᱨᱠ ᱯᱷᱮᱞ ᱩᱛᱟᱹᱨᱚᱜ ᱠᱟᱱᱟ, ᱱᱚᱝᱠᱟ ᱥᱛᱷᱤᱛᱤ ᱵᱮᱱᱟᱜ ᱠᱟᱱᱟ᱾ ᱢᱮᱱᱫᱚ ᱟᱵᱚᱨᱮᱱ ᱥᱚᱦᱤᱫ ᱠᱚ ᱤᱫᱤ ᱠᱟᱛᱮᱫ ᱟᱹᱰᱤ ᱟᱭᱢᱟ ᱦᱚᱲ ᱱᱤᱛᱚᱜ ᱦᱚᱸ ᱜᱚᱨᱚᱡᱽ ᱢᱮᱱᱟᱜᱼᱟ, ᱫᱩᱞᱟᱹᱲ ᱢᱮᱱᱟᱜᱼᱟ, ᱟᱨ ᱩᱱᱠᱩ ᱩᱭᱦᱟᱹᱨ ᱠᱟᱛᱮ ᱜᱮᱠᱚ ᱫᱚᱦᱚ ᱟᱠᱟᱫ ᱠᱚᱣᱟ᱾ ᱢᱮᱱᱠᱷᱟᱱ ᱛᱤᱱᱟᱹᱜ ᱜᱟᱱ ᱦᱚᱲ ᱠᱚᱜᱮ ᱵᱟᱝ ᱵᱟᱲᱟᱭ ᱠᱚ, ᱵᱟᱝ ᱵᱩᱡᱷᱟᱹᱜ ᱠᱚ, ᱱᱤᱛᱚᱜ ᱨᱮᱱ ᱵᱤᱥᱛᱤ ᱠᱟᱛᱮ ᱭᱩᱵᱟ ᱠᱚ, ᱡᱩᱣᱟᱹᱱ ᱠᱚ ᱥᱚᱦᱤᱫ ᱨᱮᱱᱟᱝ ᱠᱟᱛᱷᱟ ᱵᱟᱝ ᱠᱚ ᱵᱟᱲᱟᱭᱟ, ᱨᱟᱹᱥᱠᱟᱹ ᱨᱚᱢᱚᱡᱽ ᱠᱟᱛᱮ ᱠᱚ ᱫᱚᱱ ᱵᱟᱲᱟᱭᱮᱫᱼᱟ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱤᱥᱛᱤ ᱠᱷᱚᱱ ᱵᱤᱥᱛᱤ ᱢᱟᱛᱨᱟ ᱨᱮ ᱥᱮᱭᱟᱨ ᱯᱮ, ᱛᱟᱠᱤ ᱦᱚᱲ ᱠᱚᱠᱚ ᱵᱟᱲᱟᱭ ᱫᱟᱲᱮᱭᱟᱜᱼᱟ 1 ᱡᱟᱱᱩᱣᱟᱨᱤ ᱫᱚ ᱪᱮᱫᱟᱜ ᱟᱵᱚ ᱵᱞᱮᱠ ᱰᱮ ᱵᱚ ᱢᱟᱱᱟᱣᱮᱫᱼᱟ ᱢᱮᱱᱛᱮ᱾